ᱟᱫᱚ? ᱢᱤᱫᱴᱟᱝ ᱛᱳᱲᱮᱭᱟᱭ ᱩᱰᱩᱠ ᱮᱱᱟ᱾ ᱛᱳᱲᱮ ᱩᱰᱩᱠ ᱮᱱᱟ᱾ ᱦᱳᱭ, ᱦᱳᱭ, ᱦᱳᱭ᱾ ᱦᱳᱭ᱾ ᱟᱫᱚ ᱛᱳᱲᱮ ᱩᱰᱩᱠ ᱮᱱᱟ᱾ ᱠᱚᱲᱟ ᱠᱚ ᱢᱮᱛᱟᱣ ᱠᱟᱱᱟ, ᱜᱷᱚᱴᱟ ᱫᱷᱟᱨᱮ ᱛᱟᱦᱮᱱ ᱯᱮᱭᱟ᱾ ᱟᱪᱪᱷᱟ᱾ ᱠᱟᱛᱷᱟ ᱜᱮ ᱵᱟᱠᱚ ᱟᱸᱡᱚᱢ ᱞᱮᱫ ᱛᱮ ᱞᱟᱸᱜᱟ ᱪᱟᱵᱟ ᱟᱠᱟᱱᱟ ᱠᱚ ᱥᱮ᱾ ᱦᱳᱭ, ᱦᱳᱭ᱾ ᱚᱱᱟ ᱥᱩᱨ ᱨᱮᱜᱮ ᱢᱤᱫᱴᱟᱝ ᱢᱟᱨᱟᱝ ᱧᱚᱜ ᱛᱟᱞᱮ ᱫᱟᱨᱮ ᱛᱟᱦᱮᱸ ᱠᱟᱱᱟ ᱭᱟ᱾ ᱟᱫᱚ? ᱟᱫᱚ ᱛᱳᱲ ᱫᱚ ᱛᱟᱞᱮ ᱫᱟᱨᱮ ᱨᱮ ᱵᱟᱢ ᱫᱮᱡᱚᱜᱼᱟ? ᱦᱟᱸᱰᱮ ᱫᱮᱡ ᱮᱱᱟ᱾ ᱦᱟᱸᱰᱮ ᱫᱮᱡ ᱮᱱᱟ᱾ ᱟᱫᱚ? ᱟᱨ ᱟᱞᱮᱭᱟᱜ ᱰᱟᱝ ᱢᱟ ᱦᱩᱰᱤᱧ ᱜᱮᱭᱟ ᱭᱟ᱾ ᱛᱟᱦᱞᱮ ᱟᱫᱚ ᱵᱟᱯᱮ ᱜᱚᱡ ᱫᱟᱲᱮᱭᱟᱫᱮᱭᱟ? ᱵᱟᱞᱮ ᱜᱚᱡ ᱫᱟᱲᱮᱭᱟᱫᱮᱭᱟ᱾ ᱭᱟ, ᱟᱫᱚ ᱚᱱᱛᱮ ᱨᱮ ᱢᱤᱫᱴᱟᱝ ᱵᱷᱩᱭᱟᱹ ᱠᱩᱲᱤ ᱦᱚᱯᱚᱱ ᱭᱟ ᱥᱟᱦᱟᱱ ᱯᱮᱴᱮᱡᱮᱫ ᱛᱟᱦᱮᱱᱟ ᱭᱟ᱾ ᱟᱫᱚ? ᱵᱩᱡᱷᱟᱹᱣ ᱠᱮᱫᱟ? ᱟᱫᱚ ᱩᱱᱤ ᱫᱚ ᱡᱟᱹᱱᱤᱡ ᱢᱳᱦᱚᱱᱯᱩᱨ ᱢᱟᱫ ᱛᱟᱭ, ᱵᱩᱡᱷᱟᱹᱣ ᱠᱮᱫᱟ? ᱟᱫᱚ? ᱡᱷᱟᱹᱞ ᱢᱟᱫ᱾ ᱟᱫᱚ? ᱢᱳᱦᱚᱱᱯᱩᱨ ᱢᱟᱫ᱾ ᱟᱪᱪᱷᱟ᱾ ᱟᱫᱚ ᱡᱷᱟᱹᱞ ᱧᱚᱜ ᱜᱮᱭᱟ ᱥᱮ᱾ ᱦᱮᱸ᱾ ᱟᱹᱰᱤ ᱰᱚᱜ ᱠᱷᱚᱱ ᱭᱟ ᱥᱟᱦᱟᱱ ᱠᱚ ᱵᱟᱠᱚ ᱟᱬᱜᱚᱭᱮᱫᱟ᱾ ᱟᱪᱪᱷᱟ, ᱟᱪᱪᱷᱟ᱾ ᱦᱳᱭ, ᱟᱫᱚ ᱟᱫᱚᱧ ᱢᱚᱱᱮᱭᱮᱫᱟ ᱛᱟᱦᱞᱮ ᱩᱱᱤᱭᱟᱜ ᱰᱟᱝ ᱜᱮ ᱠᱷᱚᱭ ᱦᱩᱭᱩᱜᱼᱟ᱾ ᱟᱪᱪᱷᱟ᱾ ᱚᱱᱟ ᱠᱚ ᱢᱮᱛᱟᱣ ᱠᱟᱱᱟ, "ᱮᱭᱟ, ᱤᱧ ᱢᱟ ᱫᱤᱠᱩ ᱨᱚᱲ ᱵᱟᱹᱧ ᱵᱟᱲᱟᱭᱟ᱾ ᱛᱟᱦᱞᱮ ᱫᱩ ᱠᱷᱚᱭ ᱟᱹᱜᱩᱭ ᱯᱮᱥᱮ, ᱱᱩᱭ ᱛᱳᱲ ᱦᱚᱸ ᱵᱚᱱ ᱜᱚᱡ ᱞᱮᱠᱷᱟᱱ ᱚᱲᱟᱜ ᱵᱚᱱ ᱨᱩᱣᱟᱹᱲᱟ ᱦᱟᱸᱜ᱾" ᱦᱚᱸ᱾ ᱦᱮᱸ ᱥᱮ? ᱦᱚᱸ᱾ ᱮᱭᱟ, ᱠᱚᱲᱟ ᱠᱚᱢᱟ ᱚᱠᱚᱭ ᱦᱚᱸ ᱵᱟᱠᱚ ᱪᱟᱞᱟᱜ ᱠᱟᱱᱟ ᱭᱟ᱾ ᱟᱫᱚ? ᱞᱟᱹᱭ ᱫᱟᱠᱚ, "ᱫᱩ ᱟᱢ ᱜᱮ ᱥᱮᱱᱚᱜ ᱢᱮ᱾" ᱟᱪᱪᱷᱟ᱾ ᱟᱨ ᱤᱧ ᱢᱟ ᱫᱤᱠᱩ ᱨᱚᱲ ᱵᱟᱹᱧ ᱵᱟᱲᱟᱭᱟ᱾ ᱩᱱᱟᱹᱜ ᱫᱚ? ᱦᱳᱭ, ᱤᱧ ᱜᱟᱸᱰᱮ ᱜᱟᱸᱰᱮᱜ ᱠᱟᱱᱟ ᱟᱨᱤᱧ ᱯᱤᱪᱩᱜ ᱠᱟᱱᱟ᱾ ᱟᱫᱚ? ᱦᱮᱸ ᱥᱮ? ᱛᱟᱦᱞᱮ ᱟᱫᱚ